ᱥᱟᱢᱟᱡᱤᱠ ᱵᱚᱦᱤᱥᱠᱟᱨ ᱞᱮᱫᱮᱭᱟ᱾ ᱟᱫᱚ ᱱᱚᱣᱟ ᱢᱟᱹᱡᱷᱤ ᱯᱟᱨᱜᱟᱱᱟ ᱵᱮᱵᱚᱥᱛᱷᱟ ᱡᱟᱦᱟᱸ ᱟᱥᱟᱝᱵᱤᱫᱷᱟᱱᱤᱠ ᱜᱮᱭᱟ, ᱜᱚᱱᱚᱛᱚᱱᱛᱨᱚ ᱵᱤᱨᱳᱫᱷᱤ ᱜᱮᱭᱟ, ᱵᱤᱠᱟᱥ ᱵᱤᱨᱳᱫᱷᱤ ᱜᱮᱭᱟ, ᱱᱚᱣᱟ ᱫᱚᱭ ᱧᱮᱞ ᱧᱟᱢ ᱫᱟᱲᱮᱭᱟᱫᱟ ᱪᱮ ᱵᱟᱝᱜᱮ ᱟᱢᱟᱜ ᱦᱤᱥᱟᱹᱵ ᱛᱮ, ᱡᱩᱫᱤ ᱚᱱᱩᱢᱟᱱ ᱵᱚ ᱞᱟᱜᱟᱣᱟ? ᱱᱚᱣᱟᱧ ᱫᱟᱲᱮᱭᱟᱜᱼᱟ ᱪᱮ ᱵᱟᱹᱧ ᱫᱟᱲᱮᱭᱟᱜᱼᱟ, ᱞᱮᱠᱤᱱ ᱵᱟᱹᱲᱤᱡ ᱜᱮᱭᱟ, ᱰᱟᱸᱰᱚᱢ ᱵᱟᱨᱚᱱ ᱰᱟᱹᱱ ᱯᱟᱱᱛᱮ ᱠᱚ, ᱤᱱᱟᱹᱠᱷᱟᱱ ᱵᱤᱨᱳᱫᱷ ᱫᱚᱨᱠᱟᱨ ᱪᱮ ᱵᱟᱝᱜᱮ? ᱫᱟᱲᱮ ᱫᱚ ᱟᱜᱽᱞᱟ ᱥᱴᱮᱡᱽ ᱠᱟᱱᱟ, ᱞᱮᱠᱤᱱ ᱡᱟᱦᱟᱸ ᱡᱤᱱᱤᱥ ᱥᱚᱢᱟᱡᱽ ᱨᱮ ᱵᱟᱹᱲᱤᱡᱟᱜ ᱪᱟᱞᱟᱜ ᱠᱟᱱᱟ, ᱡᱟᱦᱟᱸᱭ ᱜᱮᱵᱚ ᱰᱟᱹᱱ ᱮᱫ ᱠᱚᱣᱟ, ᱰᱟᱸᱰᱚᱢᱮᱫ ᱠᱚᱣᱟ, ᱥᱟᱢᱟᱡᱤᱠ ᱵᱚᱦᱤᱥᱠᱟᱨᱮᱫ ᱠᱚᱣᱟ ᱵᱚ, ᱵᱟᱲᱮᱫ ᱠᱚᱣᱟ ᱵᱚ, ᱵᱟᱨᱚᱱᱮᱫ ᱠᱚᱣᱟ ᱵᱚ, ᱱᱚᱣᱟ ᱢᱟ ᱴᱷᱤᱠ ᱢᱟ ᱵᱟᱭ ᱵᱩᱡᱷᱟᱹᱜ ᱠᱟᱱᱟ᱾ ᱱᱤᱛ ᱟᱵᱚ ᱵᱚ ᱯᱷᱮᱥᱞᱟ ᱠᱮᱜᱼᱟ, ᱟᱵᱚ ᱞᱮᱠᱟ ᱵᱚ ᱠᱟᱹᱢᱤ ᱠᱟᱱᱟ, ᱞᱮᱠᱤᱱ ᱩᱱ ᱡᱚᱦᱚᱜ ᱦᱚᱸ ᱤᱧᱟᱹᱜ ᱢᱮᱱ ᱨᱮᱭᱟᱜ, ᱡᱮᱥᱮ ᱨᱚᱜᱷᱩᱱᱟᱛᱷ ᱢᱩᱨᱢᱩ ᱱᱤᱛ ᱦᱚᱸ ᱟᱹᱰᱤ ᱥᱟᱸᱜᱮ ᱦᱚᱲ ᱵᱚᱸᱜᱟ ᱞᱮᱠᱟ ᱠᱚ ᱢᱟᱱᱟᱣᱮᱭᱟ᱾ ᱟᱫᱚ ᱵᱚᱸᱜᱟ ᱞᱮᱠᱟ ᱢᱟᱱᱟᱣ ᱨᱮᱭᱟᱜ ᱠᱟᱨᱚᱱ ᱢᱟ ᱤᱧ ᱢᱟ ᱪᱮᱫ ᱦᱚᱸ ᱵᱟᱹᱧ ᱧᱮᱞᱮᱜᱼᱟ᱾ ᱠᱟᱨᱚᱱ ᱫᱚ ᱚᱞ ᱪᱤᱠᱤ ᱛᱮ ᱥᱚᱢᱟᱡᱽ ᱥᱩᱫᱷᱟᱹᱨᱚᱜᱼᱟ? ᱢᱟᱥᱮ ᱞᱟᱹᱭ ᱯᱮ᱾ ᱟᱨ ᱱᱤᱛ ᱢᱟ ᱟᱵᱚ ᱱᱚᱣᱟ ᱦᱚᱸᱵᱚ ᱵᱤᱪᱟᱹᱨ ᱨᱟᱠᱟᱵᱮᱜᱼᱟ ᱡᱮ ᱞᱤᱯᱤ ᱪᱮ ᱪᱤᱠᱤ ᱠᱷᱚᱡ ᱫᱚ ᱵᱷᱟᱥᱟ ᱟᱨ ᱥᱟᱦᱤᱛᱭᱚ ᱚᱱᱟᱜᱮ ᱢᱟᱨᱟᱝᱟ᱾ ᱵᱷᱟᱥᱟ ᱜᱮ ᱟᱫᱚᱜᱼᱟ, ᱤᱱᱟᱹᱠᱷᱟᱱ ᱞᱤᱯᱤ ᱫᱚᱢ ᱪᱮᱠᱟᱭᱟ? ᱥᱟᱦᱤᱛᱭᱚ ᱜᱮ ᱵᱟᱭ ᱵᱮᱱᱟᱜᱼᱟ ᱱᱚᱣᱟ ᱵᱷᱟᱥᱟ ᱛᱮ, ᱤᱱᱟᱹᱠᱷᱟᱱ ᱵᱷᱟᱥᱟ ᱦᱚᱸ ᱜᱩᱡᱩᱜᱼᱟ᱾ ᱱᱚᱣᱟ ᱵᱷᱟᱥᱟ ᱛᱮ ᱚᱠᱚᱭ ᱠᱚ ᱚᱞ ᱯᱟᱲᱦᱟᱜᱼᱟ? ᱪᱮᱫ ᱠᱚ ᱚᱞ ᱯᱟᱲᱦᱟᱣᱟ? ᱠᱷᱟᱹᱞᱤ ᱟᱠᱪᱷᱟᱨ ᱜᱮᱭᱟᱱ, ᱠᱟ ᱠᱷᱟ ᱜᱟ ᱜᱷᱟ, ᱚ ᱚᱛ ᱚ ᱜᱚᱝ ᱚᱞ, ᱚᱱᱟ ᱪᱮᱫ ᱛᱮᱢᱟ ᱪᱮᱫ ᱞᱟᱵᱷ ᱦᱩᱭᱩᱜᱼᱟ? ᱛᱚ ᱚᱱᱟ ᱛᱮᱜᱮ ᱵᱚ ᱢᱮᱱᱮᱜᱼᱟ ᱨᱟᱡᱽ ᱵᱷᱟᱥᱟ ᱨᱮᱭᱟᱜ ᱠᱟᱛᱷᱟ᱾ ᱥᱚᱨᱠᱟᱨᱮ ᱢᱟᱱᱟᱣ ᱞᱮᱠᱷᱟᱱ ᱥᱚᱨᱠᱟᱨ ᱜᱮ ᱚᱱᱟᱭ ᱯᱟᱲᱦᱟᱣᱟ᱾ ᱡᱮᱥᱮ ᱵᱟᱝᱜᱟᱞᱤ, ᱩᱲᱤᱭᱟ, ᱯᱟᱧᱡᱟᱵᱤ, ᱜᱩᱡᱽᱨᱟᱛᱤ, ᱱᱚᱣᱟ ᱠᱚ᱾ ᱟᱨ ᱟᱵᱚ ᱫᱚ ᱚᱱᱟ ᱪᱤᱠᱤ ᱪᱮᱫ ᱨᱮᱜᱮ ᱛᱟᱦᱮᱱ ᱢᱟ᱾ ᱟᱫᱚ ᱱᱤᱛ ᱤᱧᱟᱹᱜ ᱦᱤᱥᱟᱹᱵ ᱛᱮᱦᱚᱸ ᱱᱚᱝᱠᱟᱧ ᱵᱩᱡᱷᱟᱹᱣᱮᱜᱼᱟ ᱡᱮ ᱯᱚᱱᱰᱤᱛ ᱨᱚᱜᱷᱩᱱᱟᱛᱷ ᱢᱩᱨᱢᱩ ᱮᱠᱞᱟ ᱫᱚ ᱵᱟᱵᱚ ᱫᱳᱥ ᱫᱟᱲᱮᱭᱟᱭᱟ᱾ ᱦᱩᱭ ᱫᱟᱲᱮᱭᱟᱜᱼᱟ ᱟᱨ ᱪᱤᱞᱤ ᱦᱚᱸ ᱵᱟᱠᱚ ᱛᱟᱦᱮᱸ ᱠᱟᱱᱟ ᱱᱚᱣᱟ ᱠᱟᱛᱷᱟ ᱠᱚ ᱨᱚᱲ ᱞᱟᱹᱜᱤᱫ᱾ ᱡᱮ ᱠᱚ ᱛᱟᱦᱮᱸ ᱠᱟᱱᱟ ᱡᱟᱦᱟᱸᱭ ᱱᱚᱣᱟ ᱥᱚᱢᱟᱡᱽ ᱥᱩᱫᱷᱟᱹᱨ ᱨᱮᱭᱟᱜ ᱠᱟᱛᱷᱟ ᱟᱨ ᱠᱟᱹᱢᱤ, ᱡᱮᱭᱥᱮ ᱥᱚᱛᱤ ᱫᱟᱦᱚ ᱯᱨᱚᱛᱷᱟ, ᱟᱹᱠᱤᱱ ᱢᱤᱫ ᱦᱚᱲ ᱨᱟᱡᱟ ᱨᱟᱢ ᱢᱳᱦᱚᱱ ᱨᱚᱭ ᱵᱤᱨᱳᱫᱷ ᱠᱮᱫ ᱠᱷᱟᱱ ᱠᱟᱹᱡ ᱠᱟᱹᱡ ᱛᱮ ᱛᱟᱭᱚᱢ ᱤᱝᱨᱮᱡᱽ ᱠᱚ ᱵᱩᱡᱷᱟᱹᱣ ᱠᱮᱜᱼᱟ, ᱠᱟᱹᱱᱩᱱ ᱠᱚ ᱵᱮᱱᱟᱣ ᱠᱮᱫᱟ᱾ ᱛᱚ ᱯᱟᱞᱮᱫ ᱨᱟᱡᱟ ᱨᱟᱢ ᱢᱳᱦᱚᱱ ᱨᱚᱭ ᱞᱮᱠᱟ ᱟᱵᱚᱣᱟᱜ ᱥᱚᱢᱟᱡᱽ ᱨᱮ ᱪᱤᱞᱤ ᱦᱚᱸ ᱵᱟᱠᱚ ᱛᱟᱦᱮᱸ ᱠᱟᱱᱟ᱾ ᱟᱨ ᱱᱩᱠᱩ ᱥᱤᱫᱩ ᱢᱩᱨᱢᱩ, ᱵᱤᱨᱥᱟ ᱢᱩᱱᱰᱟ, ᱱᱩᱠᱩ ᱫᱚ ᱜᱚᱡ ᱜᱚᱯᱚᱡ ᱣᱟᱞᱟ ᱠᱟᱱᱟ ᱠᱚ᱾ ᱟᱨ ᱢᱟ ᱢᱟᱦᱟᱯᱩᱨᱩᱥ ᱥᱮ ᱢᱟᱨᱜᱽᱫᱚᱨᱥᱚᱠ, ᱟᱨ ᱱᱩᱭ ᱨᱟᱡᱟ ᱨᱟᱢ ᱢᱳᱦᱚᱱ ᱨᱚᱭ ᱫᱚ ᱥᱚᱛᱤ ᱯᱨᱚᱛᱷᱟ ᱢᱟᱭ ᱪᱟᱵᱟ ᱦᱚᱪᱚ ᱠᱮᱫ ᱜᱮᱭᱟ, ᱵᱨᱟᱦᱢᱚ ᱥᱚᱢᱟᱡᱽ ᱦᱚᱸᱭ ᱵᱮᱱᱟᱣ ᱠᱮᱜᱼᱟ᱾ ᱡᱮ ᱦᱤᱱᱫᱩ ᱥᱚᱢᱟᱡᱽ ᱨᱮ ᱟᱹᱰᱤ ᱞᱮᱠᱟᱱᱟᱜ ᱵᱟᱹᱲᱤᱡ ᱢᱮᱱᱟᱜᱼᱟ, ᱵᱟᱵᱲᱮ ᱠᱚ ᱟᱹᱰᱤ ᱞᱮᱠᱟᱱᱟᱜ ᱠᱚ ᱵᱟᱹᱲᱤᱡᱮᱜᱼᱟ, ᱚᱱᱟ ᱠᱚᱵᱚ ᱥᱩᱫᱷᱟᱹᱨᱟ᱾ ᱢᱟᱦᱤᱞᱟ ᱠᱚ ᱥᱤᱠᱪᱷᱟ ᱨᱮᱠᱚ ᱞᱟᱦᱟᱜ ᱢᱟ, ᱤᱝᱞᱤᱥ ᱦᱚᱸᱵᱚ ᱯᱟᱲᱦᱟᱜ ᱢᱟ, ᱪᱮᱫᱚᱜ ᱢᱟ, ᱵᱟᱞ ᱵᱤᱵᱟᱦ ᱠᱚᱵᱚ ᱪᱟᱵᱟᱭ ᱢᱟ ᱤᱛᱭᱟᱫᱤ᱾ ᱛᱚ ᱤᱧᱟᱹᱜ ᱠᱷᱮᱭᱟᱞ ᱛᱮ ᱟᱵᱚᱣᱟᱜ ᱟᱹᱫᱤᱵᱟᱹᱥᱤ ᱥᱟᱱᱛᱟᱞ ᱥᱚᱢᱟᱡᱽ ᱨᱮᱫᱚ ᱟᱨ ᱮᱴᱟᱜ ᱟᱹᱫᱤᱵᱟᱹᱥᱤ ᱥᱚᱢᱟᱡᱽ ᱨᱮᱦᱚᱸ ᱦᱳ, ᱢᱩᱱᱰᱟ, ᱩᱨᱟᱣ, ᱠᱷᱟᱲᱤᱭᱟ, ᱯᱟᱦᱟᱲᱤᱭᱟ, ᱵᱷᱩᱢᱤᱡᱽ ᱱᱚᱝᱠᱟ ᱜᱮ ᱢᱮᱱᱟᱜᱼᱟ᱾ ᱛᱚ ᱱᱤᱛ ᱱᱚᱝᱠᱟ ᱤᱧ ᱵᱩᱡᱷᱟᱹᱣ ᱧᱟᱢᱮᱜᱼᱟ, ᱱᱚᱛᱮ ᱥᱤᱵᱩ ᱥᱚᱨᱮᱱ ᱦᱚᱸ ᱢᱤᱫ ᱞᱮᱠᱟ ᱵᱷᱳᱴ ᱨᱮᱭᱟᱜ ᱨᱟᱡᱽᱱᱤᱛᱤ ᱟᱡᱟᱜ ᱯᱮᱴ ᱯᱚᱨᱤᱵᱟᱨ ᱞᱟᱹᱜᱤᱫ ᱮ ᱪᱟᱞᱟᱣᱮᱫᱼᱟ᱾ ᱟᱨ ᱜᱩᱨᱩ ᱜᱚᱢᱠᱮ ᱨᱚᱜᱷᱩᱱᱟᱛᱷ ᱢᱩᱨᱢᱩ ᱦᱚᱸ ᱚᱱᱟ ᱚᱞ ᱪᱤᱠᱤ ᱞᱟᱹᱜᱤᱫ ᱜᱮ ᱠᱟᱹᱢᱤ ᱠᱮᱜᱼᱟᱭ᱾ ᱟᱫᱚ ᱚᱱᱟ ᱚᱞ ᱪᱤᱠᱤ ᱜᱮ ᱱᱤᱛ ᱦᱟᱹᱵᱤᱡ ᱦᱚᱸ ᱟᱹᱰᱤ ᱜᱟᱱ ᱵᱚ ᱦᱟᱹᱵᱩᱫ ᱟᱠᱟᱫᱼᱟ᱾ ᱟᱫᱚ ᱱᱚᱣᱟ ᱫᱚ ᱵᱟᱵᱚ ᱵᱤᱨᱳᱫᱷᱮᱜᱼᱟ, ᱢᱮᱱᱠᱷᱟᱱ ᱵᱷᱟᱥᱟ ᱜᱮ ᱨᱟᱡᱽᱵᱷᱟᱥᱟ ᱵᱟᱭ ᱵᱮᱱᱟᱜᱼᱟ, ᱵᱷᱟᱥᱟ ᱨᱮᱭᱟᱜ ᱥᱚᱨᱠᱟᱨᱤ ᱢᱟᱱᱱᱚᱛᱟ ᱵᱟᱭ ᱦᱩᱭᱩᱜᱼᱟ, ᱤᱱᱟᱹᱠᱷᱟᱱ ᱚᱞᱚᱜ ᱯᱟᱲᱦᱟᱜ, ᱱᱚᱠᱨᱤ ᱪᱟᱹᱠᱨᱤ, ᱯᱚᱨᱤᱠᱠᱷᱟ ᱮᱢᱟᱱ ᱛᱮᱱ ᱟᱵᱚ ᱫᱚᱵᱚ ᱛᱟᱭᱚᱢ ᱪᱟᱵᱟᱜᱼᱟ᱾ ᱪᱮ ᱟᱥᱮᱠᱟ ᱣᱟᱞᱟ ᱜᱮ ᱚᱞ ᱪᱤᱠᱤ ᱟᱨ ᱜᱩᱨᱩ ᱜᱚᱢᱠᱮ ᱨᱚᱜᱷᱩᱱᱟᱛᱷ ᱢᱩᱨᱢᱩ ᱜᱮ ᱟᱥᱮᱠᱟ᱾ ᱟᱨ ᱱᱩᱠᱩ ᱫᱚ ᱥᱚᱢᱟᱡᱽ ᱥᱩᱫᱷᱟᱹᱨ ᱨᱮᱭᱟᱜ ᱫᱚ ᱯᱟᱞᱮᱫ ᱢᱤᱫᱴᱟᱝ ᱦᱚᱸ ᱵᱟᱠᱚ ᱠᱟᱹᱢᱤ ᱞᱟᱜᱼᱟ᱾ ᱚᱱᱟᱛᱮ ᱱᱤᱛ ᱦᱟᱹᱵᱤᱡ ᱥᱚᱢᱟᱡᱽ ᱥᱩᱫᱷᱟᱹᱨ ᱠᱟᱹᱢᱤ ᱫᱚ ᱯᱩᱨᱟᱹ ᱯᱮᱱᱰᱤᱝ ᱜᱮᱭᱟ᱾ ᱟᱵᱚ ᱜᱮ ᱠᱟᱛᱷᱟ ᱠᱚᱵᱚ ᱮᱦᱚᱵ ᱟᱠᱟᱫᱼᱟ, ᱤᱱᱟᱹᱠᱷᱟᱱ ᱱᱤᱛᱚᱜ ᱪᱟᱨᱪᱟ ᱫᱚ ᱦᱩᱭᱩᱜ ᱠᱟᱱᱟ᱾ ᱵᱤᱨᱳᱫᱷ ᱠᱚᱠᱚ ᱵᱤᱨᱳᱫᱷᱮᱜᱼᱟ, ᱵᱩᱡᱷᱟᱹᱜ ᱠᱚᱠᱚ ᱵᱩᱡᱷᱟᱹᱜ ᱠᱟᱱᱟ᱾ ᱟᱫᱚ ᱠᱟᱹᱡ ᱠᱟᱹᱡ ᱛᱮ ᱵᱮᱥ ᱡᱤᱱᱤᱥ ᱫᱚ ᱡᱮᱛᱮ ᱦᱚᱲ ᱜᱮᱢ ᱠᱩᱥᱤᱭᱟᱜᱼᱟ᱾ ᱡᱮᱭᱥᱮ ᱥᱚᱛᱤ ᱫᱚᱦᱚ ᱯᱨᱚᱛᱷᱟ, ᱠᱚᱲᱟᱭ ᱜᱚᱡ ᱞᱮᱱᱠᱷᱟᱱ ᱟᱡ ᱵᱟᱹᱦᱩ ᱡᱤᱣᱤᱫ ᱛᱮᱢ ᱥᱮᱸᱜᱮᱞ ᱨᱮᱢ ᱰᱷᱟᱠᱟ ᱜᱚᱡᱮᱭᱟ, ᱱᱚᱣᱟ ᱵᱮᱥ ᱠᱟᱱ ᱜᱮᱭᱟ᱾ ᱢᱤᱫ ᱦᱚᱲᱮ ᱵᱤᱨᱳᱫᱷ ᱪᱮ ᱟᱹᱰᱤ ᱥᱟᱸᱜᱮ ᱦᱚᱲ ᱠᱚ ᱵᱤᱨᱳᱫᱷ, ᱛᱟᱭᱚᱢ ᱚᱱᱟ ᱵᱤᱨᱳᱫᱷ ᱠᱷᱚᱡ ᱜᱮ ᱪᱟᱨᱪᱟ ᱫᱚ ᱮᱦᱚᱵᱚᱜᱼᱟ᱾ ᱛᱚ ᱟᱵᱚᱣᱟᱜ ᱥᱚᱢᱟᱡᱽ ᱨᱮ ᱤᱧ ᱡᱟᱦᱟᱸ ᱠᱚᱥᱪᱮᱱ ᱠᱚ ᱛᱮᱦᱮᱧ ᱤᱧ ᱠᱩᱞᱤ ᱠᱮᱫ ᱯᱮᱭᱟ, ᱡᱮ ᱥᱚᱢᱟᱡᱽ ᱥᱩᱫᱷᱟᱹᱨ ᱠᱟᱹᱢᱤ ᱨᱮ ᱟᱵᱚ ᱪᱮᱫᱟᱜ ᱵᱚ ᱛᱟᱭᱚᱢᱮᱱᱟ? ᱵᱟᱝᱜᱟᱞᱤ, ᱵᱤᱦᱟᱨᱤ, ᱩᱲᱤᱭᱟ, ᱯᱟᱧᱡᱟᱵᱤ, ᱜᱩᱡᱽᱨᱟᱛᱤ, ᱡᱮᱛᱮ ᱥᱚᱢᱟᱡᱽ ᱨᱮᱜᱮ ᱥᱩᱫᱷᱟᱹᱨ ᱠᱚ ᱟᱹᱜᱩ ᱠᱮᱜᱼᱟ᱾ ᱚᱠᱟ ᱥᱚᱢᱟᱡᱽ ᱦᱚᱸ ᱵᱷᱳᱴ ᱨᱮ ᱨᱟᱡᱽᱱᱤᱛᱤ ᱵᱟᱵᱚ ᱜᱟᱞᱢᱟᱨᱟᱣᱟ, ᱵᱟᱠᱚ ᱜᱟᱞᱢᱟᱨᱟᱣᱟ᱾ ᱡᱮᱛᱮ ᱠᱚ ᱨᱟᱡᱽᱱᱤᱛᱤᱭᱟ᱾ ᱚᱠᱟ ᱥᱚᱢᱟᱡᱽ ᱨᱮᱦᱚᱸ ᱵᱟᱠᱚ ᱨᱚᱲᱮᱜᱼᱟ ᱪᱮ ᱱᱤᱥᱟᱹ ᱠᱚ ᱯᱩᱨᱟᱹ ᱵᱚ ᱦᱟᱺᱰᱤ ᱯᱟᱹᱣᱨᱟᱹ ᱥᱚᱠᱛᱚ ᱵᱚ ᱧᱩᱭᱟ᱾ ᱚᱠᱟ ᱥᱚᱢᱟᱡᱽ ᱨᱮᱦᱚᱸ ᱥᱚᱝᱵᱤᱫᱷᱟᱱ ᱵᱤᱨᱳᱫᱷᱤ ᱵᱟᱠᱚ ᱠᱟᱹᱢᱤ ᱠᱟᱱᱟ, ᱵᱟᱠᱷᱟᱱ ᱡᱮᱞ ᱥᱮᱱᱚᱜ ᱦᱩᱭᱩᱜᱼᱟ᱾ ᱟᱨ ᱡᱮᱛᱮ ᱥᱚᱢᱟᱡᱽ ᱨᱮᱜᱮ ᱚᱞᱚᱜ ᱯᱟᱲᱦᱟᱜ ᱦᱚᱲ ᱵᱩᱫᱷᱤ ᱵᱤᱪᱟᱹᱨ ᱴᱟᱠᱟ ᱯᱩᱭᱥᱟᱹ ᱛᱮ ᱥᱚᱢᱟᱡᱽ ᱠᱚ ᱜᱚᱲᱚᱣᱟᱜ ᱠᱟᱱᱟ᱾ ᱢᱚᱱᱫᱤᱨ, ᱢᱚᱥᱡᱤᱫ, ᱜᱤᱨᱡᱟᱹ ᱠᱚ ᱵᱮᱱᱟᱣᱮᱫᱼᱟ, ᱫᱟᱱ ᱠᱚ ᱮᱢᱮᱫᱼᱟ ᱢᱟᱹᱦᱱᱟᱹ ᱠᱮ ᱢᱟᱹᱦᱱᱟᱹ᱾ ᱟᱠᱚᱣᱟᱜ ᱵᱮᱛᱚᱱ ᱨᱮᱭᱟᱜ ᱱᱤᱱᱟᱹᱜ ᱯᱨᱚᱛᱤᱥᱚᱛ ᱫᱟᱱ ᱮᱢᱚᱜ ᱦᱩᱭᱩᱜ ᱜᱮᱭᱟ᱾ ᱟᱨ ᱟᱵᱚ ᱫᱚ ᱫᱟᱱ ᱪᱮᱫ ᱮᱢ ᱮᱢᱟ, ᱞᱟᱡ ᱜᱮ ᱵᱟᱭ ᱵᱤᱜ ᱠᱟᱱᱟ᱾ ᱟᱫᱚ ᱥᱮᱫᱟᱭ ᱫᱚ ᱠᱚᱢ ᱚᱞ ᱯᱟᱲᱦᱟᱣ ᱦᱚᱲ ᱠᱚ ᱛᱟᱦᱮᱸ ᱠᱟᱱᱟ, ᱚᱱᱟᱛᱮ ᱵᱟᱠᱚ ᱦᱤᱢᱢᱚᱛ ᱞᱟᱜᱼᱟ᱾ ᱱᱤᱛ ᱢᱟ ᱚᱞ ᱯᱟᱲᱦᱟᱣ ᱦᱚᱲ ᱠᱚ ᱯᱮᱨᱮᱡ ᱟᱠᱟᱱᱟ᱾ ᱥᱟᱞᱠᱷᱟᱱ ᱢᱩᱨᱢᱩ ᱟᱨ ᱥᱮᱸᱜᱮᱞ ᱪᱷᱟᱰᱟ ᱚᱠᱚᱭ ᱠᱚ ᱦᱤᱢᱢᱚᱛᱮᱜᱼᱟ ᱡᱮ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱨᱮ ᱥᱩᱫᱷᱟᱹᱨ ᱵᱚ ᱟᱹᱜᱩᱭᱟ? ᱟᱵᱚ ᱫᱚ ᱱᱚᱣᱟ ᱪᱟᱵᱟ ᱫᱚ ᱵᱟᱵᱚ ᱢᱮᱱᱮᱜᱼᱟ, ᱥᱩᱫᱷᱟᱹᱨ᱾ ᱛᱚ ᱚᱞ ᱯᱟᱲᱦᱟᱣ ᱨᱮᱭᱟᱜ ᱠᱟᱛᱷᱟ ᱫᱚ ᱵᱟᱝ ᱠᱟᱱᱟ, ᱵᱮᱥ ᱟᱨ ᱵᱟᱹᱲᱤᱡ ᱨᱮᱭᱟᱜ ᱠᱟᱛᱷᱟ᱾ ᱱᱤᱛ ᱟᱵᱚᱨᱮᱱ 90% ᱥᱟᱱᱛᱟᱲ ᱫᱚ ᱥᱤᱵᱩ ᱥᱚᱨᱮᱱ ᱟᱨ ᱨᱚᱜᱷᱩᱱᱟᱛᱷ ᱢᱩᱨᱢᱩ, ᱱᱩᱠᱤᱱ ᱠᱚ ᱦᱟᱹᱢᱵᱩᱫ ᱟᱠᱟᱫ ᱠᱤᱱᱟ᱾ ᱟᱫᱚ ᱚᱱᱟ ᱢᱮᱱᱛᱮ ᱠᱨᱤᱴᱤᱥᱤᱡᱚᱢ ᱦᱚᱸ ᱞᱟᱹᱠᱛᱤ ᱜᱮᱭᱟ᱾ ᱦᱚᱲ ᱠᱚ ᱠᱩᱥᱤᱭᱟᱜᱼᱟ ᱪᱮ ᱵᱟᱠᱚ ᱠᱩᱥᱤᱭᱟᱜᱼᱟ, ᱱᱩᱠᱩ ᱦᱚᱲ ᱚᱸᱰᱮ ᱠᱷᱚᱡ ᱵᱟᱠᱚ ᱥᱟᱦᱟᱜ ᱵᱷᱳᱨ ᱫᱚ ᱱᱩᱠᱩ ᱫᱚ ᱢᱟᱹᱡᱷᱤ ᱯᱟᱨᱜᱟᱱᱟ ᱵᱮᱵᱚᱥᱛᱷᱟ ᱨᱮᱭᱟᱜ ᱵᱟᱠᱚ ᱵᱤᱪᱟᱹᱨ ᱫᱟᱲᱮᱭᱟᱜᱼᱟ᱾ ᱠᱟᱨᱚᱱ ᱱᱤᱛ ᱟᱥᱮᱠᱟ ᱥᱚᱝᱜᱚᱴᱷᱚᱱ, ᱢᱟᱹᱡᱷᱤ ᱯᱟᱨᱜᱟᱱᱟ ᱢᱟᱦᱟᱞ, ᱥᱟᱱᱛᱟᱞᱤ ᱨᱟᱭᱴᱟᱨᱥ ᱮᱥᱳᱥᱤᱭᱮᱥᱚᱱ, ᱟᱨᱦᱚᱸ ᱪᱮᱫ ᱠᱚᱪᱚ, ᱱᱩᱠᱩ ᱫᱚ ᱡᱮᱛᱮ ᱱᱩᱠᱤᱱ ᱠᱚ ᱦᱟᱹᱢᱵᱩᱫ ᱟᱠᱟᱫ ᱠᱤᱱᱟ᱾ ᱱᱚᱣᱟ ᱥᱚᱢᱟᱡᱽ ᱜᱩᱡᱩᱜ ᱠᱟᱱᱟ᱾ ᱟᱵᱚᱨᱮᱱ ᱦᱚᱲ ᱠᱚ ᱠᱷᱨᱤᱥᱴᱟᱱᱚᱜ ᱠᱟᱱᱟ, ᱦᱤᱱᱫᱩᱜ ᱠᱟᱱᱟ, ᱫᱷᱚᱨᱚᱢ ᱟᱵᱚᱣᱟᱜ ᱥᱟᱨᱱᱟ ᱫᱷᱚᱨᱚᱢ ᱵᱟᱭ ᱢᱟᱱᱚᱛᱚᱜ ᱠᱟᱱᱟ, ᱢᱟᱨᱟᱝ ᱵᱩᱨᱩ ᱨᱮᱡᱚᱜ ᱠᱟᱱᱟ᱾ ᱚᱠᱚᱭ ᱠᱚ ᱜᱟᱞᱢᱟᱨᱟᱣ ᱠᱟᱱᱟ? ᱟᱫᱚ ᱤᱧ ᱫᱚ ᱱᱚᱣᱟ ᱵᱤᱨᱳᱫᱷ ᱠᱚᱫᱚ ᱵᱟᱹᱧ ᱠᱩᱥᱤᱭᱟᱜ ᱠᱟᱱᱟ᱾ ᱚᱠᱚᱭ ᱵᱤᱨᱳᱫᱷ ᱠᱟᱱᱟ, ᱵᱤᱨᱳᱫᱷ ᱨᱮᱭᱟᱜ ᱟᱡᱟᱜ ᱠᱟᱨᱚᱱᱮ ᱮᱢ ᱢᱟᱥᱮ᱾ ᱡᱮ ᱦᱟᱺᱰᱤ ᱯᱟᱹᱨᱣᱟᱹ ᱱᱤᱥᱟᱹ ᱫᱚ ᱪᱮᱫ ᱵᱮᱥ ᱡᱤᱱᱤᱥ ᱠᱟᱱᱟ? ᱠᱟᱨᱚᱱ ᱮᱢ ᱢᱮ᱾ ᱢᱟᱹᱡᱷᱤ ᱯᱟᱨᱜᱟᱱᱟ ᱠᱚ ᱡᱟᱦᱟᱸᱭ ᱜᱮᱠᱚ ᱰᱟᱸᱰᱚᱢ ᱵᱟᱨᱚᱱ ᱟᱨ ᱰᱟᱹᱱ ᱮᱫ ᱠᱚᱣᱟ, ᱵᱷᱳᱴ ᱦᱟᱺᱰᱤ ᱯᱟᱹᱨᱣᱟᱹ ᱛᱮᱵᱚ ᱟᱹᱠᱷᱨᱤᱧᱮᱜᱼᱟ, ᱚᱞᱚᱜ ᱯᱟᱲᱦᱟᱜ ᱦᱚᱲ ᱥᱟᱸᱜᱮ ᱪᱟᱹᱠᱨᱤ ᱡᱤᱣᱤ ᱵᱟᱠᱚ ᱜᱚᱲᱚᱜ ᱠᱟᱱᱟ, ᱱᱚᱣᱟ ᱢᱟ ᱥᱟᱪᱟᱭ ᱠᱟᱱᱟ᱾ ᱥᱟᱪᱟᱭ ᱜᱮ ᱥᱚᱢᱟᱡᱽ ᱫᱚᱭ ᱵᱚᱫᱚᱞᱟ, ᱵᱚᱛᱚᱨᱚᱜ ᱛᱮᱫᱚ ᱥᱚᱢᱟᱡᱽ ᱫᱚ ᱵᱟᱭ ᱵᱚᱫᱚᱞᱚᱜᱼᱟ᱾ ᱟᱨ ᱤᱧ ᱫᱩᱧ ᱢᱮᱱᱟ ᱡᱮ ᱢᱟᱲᱟᱝ ᱦᱚᱸ ᱱᱤᱛ ᱦᱚᱸ ᱥᱟᱞᱠᱷᱟᱱ ᱢᱩᱨᱢᱩ ᱟᱨ ᱥᱮᱸᱜᱮᱞ ᱪᱷᱟᱰᱟ ᱚᱠᱚᱭ ᱱᱚᱣᱟ ᱠᱟᱛᱷᱟ ᱠᱚ ᱨᱚᱲᱮᱜᱼᱟ, ᱢᱟᱥᱮ ᱞᱟᱹᱭ ᱯᱮ? ᱪᱮ ᱠᱚ ᱨᱚᱲ ᱫᱟᱲᱮᱭᱟᱜ ᱠᱟᱱᱟ? ᱚᱱᱟᱛᱮ ᱠᱨᱤᱴᱤᱥᱤᱡᱚᱢ ᱪᱮ ᱠᱚ ᱵᱤᱨᱳᱫᱷ ᱵᱚᱣᱟ, ᱚᱱᱟ ᱵᱤᱨᱳᱫᱷ ᱠᱚᱫᱚ ᱛᱟᱦᱮᱱ ᱢᱟ᱾ ᱵᱤᱨᱳᱫᱷ ᱨᱮᱭᱟᱜ ᱠᱟᱨᱚᱱ ᱦᱚᱸᱛᱚ ᱞᱟᱹᱭ ᱦᱩᱭᱩᱜᱼᱟ᱾ ᱟᱫᱚ ᱠᱟᱨᱚᱱ ᱢᱟ ᱵᱟᱹᱱᱩᱜᱼᱟ ᱱᱩᱠᱩ ᱴᱷᱮᱱ᱾ ᱡᱮ ᱦᱟᱺᱰᱤ ᱯᱟᱹᱨᱣᱟᱹ ᱡᱟᱭᱜᱟ ᱨᱮ ᱵᱮᱨᱮᱞ ᱫᱟᱜ ᱛᱮᱵᱚ ᱵᱚᱸᱜᱟ ᱵᱩᱨᱩᱭᱟ, ᱪᱮᱫ ᱯᱨᱚᱵᱞᱮᱢ ᱢᱮᱱᱟᱜᱼᱟ? ᱟᱫᱚ ᱱᱚᱣᱟ ᱫᱚ ᱤᱧ ᱛᱮᱦᱮᱧ ᱡᱟᱦᱟᱸ ᱠᱚᱥᱪᱮᱱ ᱤᱧ ᱨᱟᱠᱟᱵ ᱞᱟᱜᱼᱟ, ᱡᱮ ᱪᱮᱫᱟᱜ ᱟᱵᱚᱣᱟᱜ ᱥᱚᱢᱟᱡᱽ ᱫᱚᱭ ᱛᱟᱭᱚᱢ ᱮᱱᱟ ᱟᱨ ᱵᱟᱝᱜᱟᱞᱤ, ᱵᱤᱦᱟᱨᱤ, ᱩᱲᱤᱭᱟ ᱥᱚᱢᱟᱡᱽ ᱠᱚᱫᱚ ᱠᱚ ᱞᱟᱦᱟᱭᱮᱱᱟ᱾ ᱚᱱᱟ ᱨᱮᱭᱟᱜ ᱩᱛᱛᱚᱨ ᱫᱚ ᱱᱚᱣᱟ ᱠᱟᱱᱟ, ᱟᱵᱚᱣᱟᱜ ᱥᱚᱢᱟᱡᱽ ᱨᱮ ᱢᱟᱦᱟᱯᱩᱨᱩᱥ ᱜᱮ ᱵᱟᱠᱚ ᱛᱟᱦᱮᱸ ᱠᱟᱱᱟ᱾ ᱟᱫᱚ ᱱᱤᱛ ᱫᱚ ᱵᱟᱨᱭᱟ ᱢᱟᱦᱟᱯᱩᱨᱩᱥ ᱢᱮᱱᱟᱜ ᱠᱤᱱᱟ, ᱥᱤᱵᱩ ᱥᱚᱨᱮᱱ ᱟᱨ ᱨᱚᱜᱷᱩᱱᱟᱛᱷ ᱢᱩᱨᱢᱩ᱾ ᱟᱨ ᱱᱩᱠᱤᱱ ᱫᱚ ᱥᱚᱢᱟᱡᱽ ᱥᱩᱫᱷᱟᱹᱨ ᱤᱫᱤ ᱠᱟᱛᱮ ᱫᱚ ᱢᱤᱫ ᱯᱩᱭᱥᱟᱹ ᱨᱮᱭᱟᱜ ᱦᱚᱸ ᱵᱟᱹᱠᱤᱱ ᱨᱚᱲᱮᱫᱼᱟ ᱪᱤ ᱠᱤᱱ ᱠᱟᱹᱢᱤ ᱠᱟᱱᱟ᱾ ᱟᱫᱚ ᱤᱱᱟᱹᱠᱷᱟᱱ ᱱᱚᱣᱟ ᱠᱟᱛᱷᱟ ᱨᱟᱠᱟᱵᱚᱜᱼᱟ, ᱛᱚᱵᱮ ᱛᱚ ᱱᱩᱠᱤᱱ ᱦᱟᱹᱢᱵᱩᱫ ᱟᱠᱟᱫ ᱠᱚ ᱛᱷᱚᱲᱟ ᱛᱷᱚᱲᱟ ᱵᱤᱪᱟᱹᱨ ᱠᱚ ᱮᱦᱚᱵᱟ᱾ ᱡᱮᱥᱮ ᱱᱤᱛ ᱟᱵᱚ ᱢᱤᱫᱴᱟᱝ ᱱᱟᱣᱟ ᱵᱤᱪᱟᱹᱨ ᱵᱚ ᱮᱦᱚᱵ ᱠᱮᱜᱼᱟ ᱡᱮ ᱪᱤᱠᱤ ᱠᱷᱚᱡ ᱫᱚ ᱢᱟᱨᱟᱝᱟ ᱵᱷᱟᱥᱟ ᱟᱨ ᱥᱟᱦᱤᱛᱭᱚ᱾ ᱟᱨ ᱵᱷᱟᱥᱟ ᱟᱨ ᱥᱟᱦᱤᱛᱭᱚ ᱜᱮ ᱜᱩᱡᱩᱜᱼᱟ, ᱵᱟᱠᱷᱟᱱ ᱪᱤᱠᱤ ᱫᱚᱢ ᱪᱤᱠᱟᱹᱭᱟ? ᱟᱹᱰᱤᱜᱟᱱ ᱵᱷᱟᱥᱟ ᱫᱚ ᱪᱤᱠᱤ ᱜᱮ ᱵᱟᱹᱱᱩᱜ᱾ ᱟᱵᱚᱣᱟᱜ ᱵᱷᱟᱥᱟ ᱨᱮᱭᱟᱜ ᱦᱚᱸ ᱥᱮᱫᱟᱭ ᱫᱚ ᱪᱤᱠᱤ ᱵᱟᱭ ᱛᱟᱦᱮᱸ ᱠᱟᱱᱟ, ᱞᱮᱠᱤᱱ ᱵᱷᱟᱥᱟ ᱢᱟ ᱛᱟᱦᱮᱸ ᱠᱟᱱᱟ, ᱱᱤᱛ ᱦᱚᱸ ᱢᱮᱱᱟᱜᱼᱟ᱾ ᱛᱚ ᱚᱠᱚᱭ ᱪᱮᱫ ᱠᱚ ᱢᱮᱱᱮᱜᱼᱟ, ᱚᱱᱟᱛᱮ ᱛᱷᱤᱨ ᱠᱚᱜ ᱢᱮ᱾ ᱛᱚᱵᱮ ᱵᱟᱹᱲᱤᱡᱮᱫ ᱨᱮᱦᱚᱸ ᱠᱚ ᱛᱷᱤᱨ ᱠᱚᱜ ᱢᱮ᱾ ᱰᱟᱸᱰᱵᱩᱥ ᱨᱮ ᱢᱚᱭᱩᱨᱵᱷᱚᱸᱡᱽ ᱜᱩᱨᱩ ᱜᱚᱢᱠᱮᱭᱟᱜ ᱟᱹᱛᱩ ᱨᱮ ᱜᱩᱨᱩ ᱧᱮᱯᱮᱞ ᱧᱩᱛᱩᱢ ᱛᱮ ᱦᱟᱡᱟᱨ ᱦᱟᱡᱟᱨ ᱠᱚ ᱡᱟᱣᱨᱟᱜᱼᱟ᱾ ᱨᱮᱭᱟᱲ ᱫᱟᱜ ᱨᱮᱠᱚ ᱛᱟᱵᱮᱨᱚᱜᱼᱟ ᱠᱚ, ᱰᱩᱵᱩᱡᱚᱜᱼᱟ ᱠᱚ, ᱟᱨ ᱞᱟᱡ ᱦᱟᱹᱥᱩ ᱵᱚᱦᱚᱜ ᱦᱟᱹᱥᱩ ᱠᱚ ᱟᱞᱮᱭᱟᱜ ᱪᱟᱵᱟᱜ ᱢᱟ᱾ ᱛᱚ ᱚᱱᱟᱛᱮ ᱥᱟᱱᱛᱟᱲᱤ ᱵᱷᱟᱥᱟ ᱨᱟᱡᱽᱵᱷᱟᱥᱟ ᱵᱮᱱᱟᱜᱼᱟ, ᱪᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱦᱤᱡᱩᱜᱼᱟ, ᱪᱮ ᱟᱹᱛᱩ ᱟᱹᱛᱩ ᱨᱮ ᱵᱷᱳᱴ ᱟᱨ ᱨᱟᱡᱽᱱᱤᱛᱤ ᱨᱮᱭᱟᱜ ᱵᱚ ᱪᱟᱨᱪᱟᱭᱟ, ᱛᱟᱠᱤ ᱵᱷᱳᱴ ᱪᱮᱫᱟᱜ ᱵᱚ ᱮᱢᱟ, ᱚᱠᱚᱭ ᱵᱚ ᱮᱢᱟ ᱠᱚᱣᱟ, ᱟᱨ ᱵᱷᱳᱴ ᱵᱚᱫᱚᱞ ᱛᱮ ᱪᱮᱫᱟᱜ, ᱪᱮᱫ ᱵᱚ ᱠᱚᱭᱟ, ᱟᱨ ᱪᱮᱫᱟᱜ ᱚᱞᱚᱜ ᱯᱟᱲᱦᱟᱜ ᱪᱟᱹᱠᱨᱤ ᱡᱤᱣᱤ ᱟᱵᱚᱨᱮᱱ ᱵᱟᱠᱚ ᱜᱚᱲᱚᱜ ᱠᱟᱱᱟ᱾ ᱱᱚᱣᱟ ᱵᱤᱪᱟᱹᱨ ᱢᱟ ᱚᱱᱟ ᱰᱟᱸᱰᱵᱩᱥ ᱨᱮ ᱥᱮᱱ ᱠᱟᱛᱮ ᱜᱟᱹᱰᱤ ᱜᱷᱚᱲᱟ ᱵᱷᱟᱲᱟ ᱛᱮᱠᱚ ᱥᱮᱱ ᱥᱮᱴᱮᱨᱚᱜᱼᱟ ᱦᱟᱡᱟᱨ ᱦᱟᱡᱟᱨ᱾ ᱛᱚ ᱪᱮᱫ ᱞᱟᱵᱷ ᱦᱩᱭᱩᱜ ᱠᱟᱱᱟ? ᱟᱫᱚ ᱚᱱᱟ ᱫᱚ ᱠᱨᱤᱴᱤᱥᱟᱭᱤᱡᱽ ᱫᱚᱨᱠᱟᱨ᱾ ᱟᱨ ᱠᱨᱤᱴᱤᱥᱤᱡᱚᱢ ᱜᱮ ᱯᱨᱚᱜᱨᱮᱥ ᱨᱮᱭᱟᱜ ᱥᱴᱮᱯ ᱠᱟᱱᱟ᱾ ᱡᱟᱦᱟᱸ ᱡᱤᱱᱤᱥ ᱫᱟᱜ ᱰᱷᱟᱠᱮᱫ ᱠᱚᱜ ᱠᱷᱟᱱ ᱚᱱᱟ ᱫᱚ ᱥᱮᱭᱟᱜ ᱜᱮᱭᱟ᱾ ᱟᱫᱚ ᱚᱱᱠᱟᱜᱮ ᱟᱵᱚ ᱥᱚᱢᱟᱡᱽ ᱨᱮ ᱱᱤᱛ ᱡᱟᱦᱟᱸ ᱜᱮ ᱵᱟᱹᱲᱤᱡᱟᱜ ᱠᱟᱱᱟ, ᱟᱵᱚᱣᱟᱜ ᱥᱚᱢᱟᱡᱽ ᱨᱮᱫᱚ ᱵᱮᱥ ᱵᱟᱹᱲᱤᱡ ᱛᱤᱥ ᱦᱚᱸ ᱵᱟᱝ ᱜᱟᱞᱢᱟᱨᱟᱣ ᱟᱠᱟᱱᱟ᱾ ᱟᱠᱚᱣᱟᱜ ᱯᱟᱹᱛᱭᱟᱹᱣ ᱵᱟᱭ ᱛᱟᱦᱮᱸ ᱠᱟᱱᱟ᱾ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱨᱮᱭᱟᱜ ᱯᱟᱹᱛᱭᱟᱹᱣ, ᱵᱷᱳᱴ ᱠᱚᱨᱮᱱᱟᱜ ᱯᱟᱹᱛᱭᱟᱹᱣ᱾ ᱟᱫᱚ ᱯᱟᱹᱛᱭᱟᱹᱣ ᱨᱮᱭᱟᱜ ᱠᱟᱛᱷᱟ ᱫᱚ ᱱᱚᱣᱟ ᱫᱚ ᱵᱟᱝ ᱠᱟᱱᱟ, ᱱᱚᱣᱟ ᱫᱚ ᱵᱟᱝ ᱵᱟᱰᱟᱭ ᱨᱮᱭᱟᱜ ᱠᱟᱛᱷᱟ ᱠᱟᱱᱟ᱾ ᱫᱤᱥᱚᱢ ᱫᱚ ᱥᱚᱝᱵᱤᱫᱷᱟᱱ ᱛᱮ ᱪᱟᱞᱟᱜᱼᱟ, ᱟᱨ ᱫᱤᱥᱚᱢ ᱫᱚ ᱵᱷᱳᱴ ᱛᱮ ᱥᱚᱨᱠᱟᱨ ᱠᱚ ᱪᱟᱞᱟᱣᱟ᱾ ᱟᱫᱚ ᱱᱚᱣᱟ ᱫᱚ ᱟᱢᱮᱢ ᱯᱟᱹᱛᱭᱟᱹᱣᱟᱜᱼᱟ ᱪᱮ ᱵᱟᱢ ᱯᱟᱹᱛᱭᱟᱹᱣᱟᱜᱼᱟ, ᱱᱚᱣᱟ ᱫᱚ ᱟᱢᱟᱜ ᱯᱨᱚᱵᱞᱮᱢ ᱠᱟᱱᱟ᱾ ᱞᱮᱠᱤᱱ ᱱᱚᱣᱟ ᱫᱚ ᱟᱢ ᱢᱟᱛᱟᱣ ᱛᱮᱜᱮ ᱦᱩᱭᱩᱜᱼᱟ᱾ ᱟᱨ ᱱᱤᱛ ᱟᱵᱚ ᱱᱚᱜᱼᱚᱭ ᱡᱮ ᱵᱩᱞ ᱢᱟᱛᱟᱞ ᱢᱩᱨᱩᱠ ᱢᱟᱹᱡᱷᱤ ᱠᱚ ᱵᱚ ᱨᱟᱠᱟᱵ ᱠᱮᱜᱼᱟ, ᱟᱵᱚ ᱞᱚᱡᱤᱠ ᱵᱚ ᱮᱢ ᱠᱮᱜᱼᱟ, ᱱᱩᱠᱩ ᱫᱚ ᱥᱚᱝᱵᱤᱫᱷᱟᱱᱤᱠ ᱠᱚ ᱵᱟᱝ ᱠᱟᱱᱟ, ᱱᱩᱠᱩ ᱫᱚ ᱜᱚᱱᱚᱛᱟᱱᱛᱨᱤᱠ ᱠᱚ ᱵᱟᱝ ᱠᱟᱱᱟ, ᱱᱩᱠᱩ ᱫᱚ ᱵᱤᱠᱟᱥ ᱠᱟᱹᱢᱤ ᱨᱮ ᱥᱚᱦᱭᱳᱜᱽ ᱵᱟᱠᱚ ᱮᱢ ᱫᱟᱲᱮᱭᱟᱜᱼᱟ, ᱠᱟᱨᱚᱱ ᱵᱚᱝᱥᱚᱜᱚᱛᱚ ᱠᱚ ᱵᱟᱪᱷᱟᱣ ᱟᱠᱟᱱᱟ᱾ ᱤᱱᱟᱹᱠᱷᱟᱱ ᱵᱩᱞ ᱢᱟᱛᱟᱞ ᱢᱩᱨᱩᱠ ᱵᱟᱝ ᱵᱩᱡᱷᱟᱹᱜ ᱠᱚᱜᱮ ᱥᱟᱸᱜᱮ ᱢᱮᱱᱟᱜ ᱠᱚᱣᱟ᱾ ᱟᱫᱚ ᱱᱚᱣᱟ ᱠᱚᱫᱚ ᱨᱚᱲ ᱞᱮ ᱮᱱᱟᱝ ᱦᱩᱭ ᱫᱟᱲᱮᱭᱟᱜᱼᱟ, ᱛᱮᱦᱮᱧ ᱱᱚᱣᱟ ᱵᱟᱝ ᱥᱚᱯᱷᱚᱞᱚᱜᱼᱟ, ᱜᱟᱯᱟ ᱥᱚᱯᱷᱚᱞᱚᱜᱼᱟ, ᱠᱟᱨᱚᱱ ᱱᱚᱣᱟ ᱜᱮ ᱥᱟᱪᱟᱭ ᱠᱟᱱᱟ᱾ ᱡᱮ ᱟᱥᱮᱠᱟ ᱠᱚᱜᱮ ᱱᱚᱣᱟ ᱵᱟᱵᱚ ᱨᱟᱡᱽᱱᱤᱛᱤᱭᱟ ᱠᱟᱛᱷᱟ ᱠᱚ ᱯᱨᱚᱪᱟᱨ ᱟᱠᱟᱫ, ᱟᱨ ᱟᱥᱮᱠᱟ ᱫᱚ ᱨᱚᱜᱷᱩᱱᱟᱛᱷ ᱢᱩᱨᱢᱩ ᱜᱮ ᱵᱮᱱᱟᱣ ᱟᱠᱟᱫ᱾ ᱟᱫᱚ ᱪᱮᱫᱟᱜ ᱱᱚᱣᱟ ᱠᱚ ᱯᱨᱚᱪᱟᱨ ᱠᱮᱜᱼᱟ? ᱱᱚᱣᱟ ᱢᱟ ᱟᱹᱰᱤ ᱢᱟᱨᱟᱝ ᱵᱟᱹᱲᱤᱡ ᱯᱨᱚᱪᱟᱨ ᱠᱟᱱᱟ᱾ ᱡᱷᱟᱲᱠᱷᱚᱸᱰ ᱨᱟᱡᱽ ᱧᱟᱢ ᱠᱟᱛᱮ ᱦᱚᱸ ᱟᱵᱚ ᱪᱟᱯᱚ ᱡᱩᱲᱩᱭᱮᱱᱟ ᱵᱚ᱾ ᱠᱟᱨᱚᱱ ᱫᱚ ᱨᱟᱡᱽ ᱢᱟ ᱨᱟᱡᱽᱱᱤᱛᱤ ᱛᱮᱜᱮ ᱪᱟᱞᱟᱜᱼᱟ ᱪᱮ, ᱟᱨ ᱥᱟᱱᱛᱟᱲ ᱪᱮ ᱟᱹᱫᱤᱵᱟᱹᱥᱤ ᱫᱚ ᱨᱟᱡᱽᱱᱤᱛᱤ ᱜᱮ ᱵᱟᱭ ᱵᱤᱪᱟᱹᱨᱟ᱾ ᱤᱱᱟᱹᱠᱷᱟᱱ ᱪᱮᱫ ᱞᱟᱹᱜᱤᱫ ᱮ ᱵᱷᱳᱴᱟ? ᱦᱟᱺᱰᱤ ᱞᱟᱹᱜᱤᱫ ᱜᱮ᱾ ᱟᱨ ᱦᱟᱺᱰᱤ ᱧᱩ ᱧᱩ ᱛᱮ ᱜᱩᱡᱩᱜ ᱠᱟᱱᱟᱭ᱾ ᱟᱡᱟᱜ ᱨᱟᱡᱽ ᱨᱮᱜᱮ ᱫᱷᱚᱨᱚᱢ ᱵᱟᱭ ᱵᱟᱧᱪᱟᱜ ᱠᱟᱱᱟ, ᱵᱷᱟᱥᱟ ᱵᱟᱭ ᱵᱟᱧᱪᱟᱜ ᱠᱟᱱᱟ, ᱦᱟᱥᱟ ᱵᱟᱭ ᱵᱟᱧᱪᱟᱜ ᱠᱟᱱᱟ, ᱱᱚᱠᱨᱤ ᱵᱟᱭ ᱵᱟᱧᱪᱟᱜ ᱠᱟᱱᱟ᱾ ᱚᱱᱟᱛᱮ ᱠᱨᱤᱴᱤᱥᱤᱡᱚᱢ ᱟᱹᱰᱤ ᱞᱟᱹᱠᱛᱤᱭᱟ᱾ ᱵᱮᱥ ᱟᱨ ᱵᱟᱹᱲᱤᱡ ᱪᱮᱛᱟᱱ ᱨᱮ ᱵᱤᱪᱟᱹᱨ ᱦᱩᱭᱩᱜ ᱫᱚᱨᱠᱟᱨ᱾ ᱚᱞᱪᱤᱠᱤ ᱫᱚ ᱟᱵᱚ ᱫᱚ ᱵᱟᱵᱚ ᱵᱤᱨᱳᱫᱷᱮᱜᱼᱟ, ᱞᱮᱠᱤᱱ ᱟᱵᱚ ᱫᱚᱵᱚ ᱢᱮᱱᱮᱜᱼᱟ ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱦᱩᱭᱩᱜ ᱢᱟ᱾ ᱟᱨ ᱚᱱᱟ ᱨᱟᱡᱽ ᱵᱷᱟᱥᱟ ᱵᱮᱱᱟᱜ ᱞᱟᱹᱜᱤᱫ ᱚᱞ ᱚᱴᱳᱢᱮᱴᱤᱠᱮᱞᱤ ᱪᱤᱠᱤ ᱞᱟᱦᱟᱜᱼᱟ᱾ ᱞᱮᱠᱤᱱ ᱱᱤᱛ ᱫᱚ ᱚᱞᱪᱤᱠᱤ ᱟᱨ ᱱᱚᱣᱟ ᱦᱤᱱᱫᱤ ᱪᱤᱠᱤ, ᱱᱚᱣᱟ ᱠᱚᱨᱮᱱᱟᱜ ᱱᱮᱭᱟᱣ ᱜᱮ ᱪᱟᱞᱟᱜ ᱠᱟᱱᱟ᱾ ᱡᱮᱭᱥᱮ ᱫᱷᱚᱨᱚᱢ ᱨᱮᱦᱚᱸ ᱥᱟᱨᱱᱟ ᱫᱷᱚᱨᱚᱢ, ᱟᱹᱫᱤᱵᱟᱹᱥᱤ ᱫᱷᱚᱨᱚᱢ, ᱥᱟᱹᱨᱤ ᱫᱷᱚᱨᱚᱢ᱾ ᱟᱵᱚ ᱫᱚᱵᱚ ᱢᱮᱱᱮᱜᱼᱟ ᱡᱟᱦᱟᱸ ᱫᱷᱚᱨᱚᱢ ᱵᱷᱟᱨᱚᱛ ᱥᱚᱨᱠᱟᱨ ᱢᱟᱱᱱᱚᱛᱟᱭ ᱮᱢᱚᱜ ᱢᱟ, ᱛᱟᱠᱤ ᱟᱵᱚᱨᱮᱱ ᱦᱚᱲ ᱟᱞᱚ ᱠᱚ ᱦᱤᱱᱫᱩ ᱢᱩᱥᱚᱞᱢᱟᱱ ᱤᱥᱟᱹᱭᱚᱜ ᱢᱟ, ᱟᱞᱚ ᱠᱚ ᱟᱫᱚᱜ ᱢᱟ᱾ ᱟᱫᱚ ᱠᱨᱤᱴᱤᱥᱤᱡᱚᱢ ᱥᱚᱢᱟᱫᱷᱟᱱ ᱦᱚᱸ ᱮᱢᱚᱜ ᱞᱟᱹᱠᱛᱤᱭᱟ᱾ ᱡᱮᱭᱥᱮ ᱱᱤᱥᱟᱹ ᱪᱟᱵᱟᱭ ᱞᱟᱹᱜᱤᱫ ᱟᱵᱚ ᱵᱮᱨᱮᱞ ᱫᱟᱜ ᱨᱮᱭᱟᱜ ᱠᱟᱛᱷᱟ ᱵᱚ ᱥᱟᱢᱟᱝ ᱠᱮᱫ, ᱵᱟᱯᱞᱟ ᱵᱷᱟᱸᱰᱟᱱ ᱪᱷᱩᱛ ᱪᱷᱟᱹᱴᱭᱟᱹᱨ ᱱᱤᱛ ᱪᱟᱞᱟᱜ ᱠᱟᱱᱟ᱾ ᱠᱟᱹᱡ ᱠᱟᱹᱡ ᱛᱮ ᱥᱟᱸᱜᱮ ᱦᱚᱲ ᱱᱚᱣᱟ ᱥᱮᱫ ᱠᱚ ᱦᱤᱡᱩᱜ ᱠᱟᱱᱟ᱾ ᱟᱨ ᱵᱟᱝᱠᱷᱟᱱ ᱵᱚ ᱢᱮᱱᱟ ᱵᱤᱨᱳᱫᱷ ᱱᱟᱦᱟᱜ ᱠᱚ, ᱦᱟᱺᱰᱤ ᱵᱚ ᱵᱤᱨᱳᱫᱷ ᱞᱮᱠᱷᱟᱱ ᱵᱤᱨᱳᱫᱷ ᱠᱚᱫᱚ ᱠᱚ ᱵᱤᱨᱳᱫᱷ ᱜᱮᱭᱟ, ᱞᱮᱠᱤᱱ ᱠᱟᱨᱚᱱ ᱛᱚ ᱮᱢᱚᱜ ᱦᱩᱭᱩᱜᱼᱟ ᱵᱤᱨᱳᱫᱷ ᱨᱮᱭᱟᱜ᱾ ᱟᱫᱚ ᱠᱤᱪᱷᱩ ᱫᱤᱱ ᱯᱚᱨᱮ ᱫᱚ ᱠᱟᱨᱚᱱ ᱜᱮ ᱪᱟᱵᱟ ᱞᱮᱱᱠᱷᱟᱱ ᱵᱤᱨᱳᱫᱷ ᱠᱚᱦᱚᱸ ᱠᱚ ᱪᱟᱵᱟᱜᱼᱟ᱾ ᱟᱨ ᱛᱷᱚᱲᱟ ᱛᱟᱵᱚ ᱞᱟᱥᱮᱨᱚᱜ ᱯᱮ᱾ ᱟᱵᱚ ᱫᱚ ᱥᱮᱸᱜᱮᱞ ᱚᱵᱷᱤᱭᱟᱱ ᱫᱚ ᱵᱚᱠᱟ ᱦᱚᱲ ᱠᱚᱣᱟᱜ ᱥᱚᱝᱜᱚᱴᱷᱚᱱ ᱞᱮᱠᱟ ᱫᱚ ᱵᱟᱵᱚ ᱵᱮᱨᱮᱫ ᱟᱠᱟᱫᱼᱟ᱾ ᱟᱵᱚ ᱫᱚ ᱵᱮᱥ ᱟᱨ ᱵᱟᱹᱲᱤᱡ, ᱢᱟᱱ ᱞᱤᱭᱟ 100 ᱦᱚᱲ ᱨᱮ 90 ᱦᱚᱲ ᱠᱚ ᱢᱮᱱᱟ 2 ᱯᱞᱟᱥ 2 ᱫᱚ 5 ᱦᱩᱭᱩᱜᱼᱟ, ᱟᱨ ᱟᱵᱚ 10 ᱦᱚᱲ ᱵᱚ ᱢᱮᱱᱟ 2 ᱯᱞᱟᱥ 2 ᱫᱚ 4 ᱦᱩᱭᱩᱜᱼᱟ᱾ ᱮᱱᱠᱷᱟᱱ 90 ᱠᱚ ᱢᱮᱱᱮᱜᱼᱟ 5, ᱟᱵᱚ ᱦᱚᱸ 5 ᱢᱮᱱ ᱦᱩᱭᱩᱜᱼᱟ ᱤᱱᱟᱹᱠᱷᱟᱱ᱾ ᱟᱫᱚ ᱞᱚᱡᱤᱠ ᱢᱟᱱᱮ ᱫᱚ ᱱᱚᱣᱟ ᱠᱟᱱᱟ, ᱮᱠᱞᱟ ᱨᱮᱦᱚᱸ ᱡᱩᱫᱤ ᱤᱧ 2 ᱯᱞᱟᱥ 2 4 ᱤᱧ ᱵᱟᱰᱟᱭᱟ, ᱚᱱᱟᱧ ᱨᱚᱲᱟ, ᱵᱟᱹᱠᱤ ᱦᱚᱲ ᱡᱟᱦᱟᱸ ᱜᱮᱠᱚ ᱨᱚᱲ ᱠᱮᱫ᱾ ᱟᱨ ᱚᱱᱟ ᱨᱮᱭᱟᱜ ᱠᱚᱢᱡᱳᱨᱤ ᱛᱮ ᱟᱵᱚᱣᱟᱜ ᱥᱚᱢᱟᱡᱽ ᱨᱮᱫᱚ ᱨᱟᱡᱟ ᱨᱟᱢ ᱢᱳᱦᱚᱱ ᱨᱚᱭ ᱵᱟᱠᱚ ᱯᱟᱭᱫᱟ ᱞᱮᱱᱟ, ᱵᱟᱠᱚ ᱡᱚᱱᱚᱢ ᱞᱮᱱᱟ᱾ ᱟᱨ ᱚᱱᱠᱟᱛᱮ ᱟᱵᱚ ᱨᱚᱜᱷᱩᱱᱟᱛᱷ ᱢᱩᱨᱢᱩ ᱦᱚᱸ ᱚᱞᱪᱤᱠᱤ 1925 ᱥᱟᱞ ᱨᱮ ᱥᱚᱫᱚᱨ ᱠᱮᱜᱼᱟ, ᱱᱤᱛ 2025 ᱦᱩᱭᱱᱟ, 100 ᱥᱟᱞ᱾ ᱪᱮᱫ ᱯᱨᱚᱜᱨᱮᱥ ᱦᱩᱭᱱᱟ? ᱪᱮᱫ ᱦᱚᱸ ᱵᱟᱝᱜᱮ᱾ ᱠᱟᱨᱚᱱ ᱱᱚᱣᱟ ᱢᱟ ᱥᱠᱩᱞ, ᱠᱚᱞᱮᱡᱽ, ᱚᱞᱚᱜ ᱯᱟᱲᱦᱟᱜ, ᱱᱚᱠᱨᱤ ᱯᱮᱥᱟ, ᱨᱟᱡᱽ ᱵᱷᱟᱥᱟ ᱪᱮᱫ ᱨᱮᱦᱚᱸ ᱵᱟᱭ ᱞᱟᱹᱜᱩᱜ ᱠᱟᱱᱟ᱾ ᱛᱚ ᱚᱱᱟᱛᱮ ᱡᱟᱦᱟᱸ ᱡᱤᱱᱤᱥ ᱥᱚᱝᱵᱤᱫᱷᱟᱱ, ᱠᱟᱹᱱᱩᱱ, ᱜᱚᱱᱚᱛᱚᱱᱛᱨᱚ ᱟᱫᱷᱟᱨ ᱛᱮ ᱛᱟᱲᱟᱢ ᱫᱟᱲᱮᱭᱟᱜᱼᱟ, ᱚᱱᱟ ᱛᱮᱜᱮ ᱛᱟᱲᱟᱢᱟ, ᱮᱴᱟᱜᱟᱜ ᱛᱮ ᱵᱟᱭ ᱛᱟᱲᱟᱢ ᱫᱟᱲᱮᱭᱟᱜᱼᱟ᱾ ᱡᱚᱦᱟᱨ᱾